ᱥᱚᱢᱵᱟᱫ ᱞᱩᱠ ᱮ ᱚᱞ ᱟᱠᱟᱫ ᱟᱫᱷᱭᱟᱭ 7 ᱟᱨ ᱣᱟᱪᱚᱱ 13 ᱠᱷᱚᱱ 15 ᱦᱟᱹᱵᱤᱡ ᱵᱚᱱ ᱯᱟᱲᱦᱟᱣᱟ᱾ ᱟᱫᱚ ᱱᱚᱰᱮ ᱫᱚ ᱱᱚᱝᱠᱟ ᱞᱮᱠᱟ ᱚᱞ ᱠᱟᱱᱟ, ᱟᱨ ᱩᱱᱤ ᱧᱮᱞ ᱠᱟᱛᱮ ᱯᱨᱚᱵᱷᱩ ᱫᱚ ᱢᱟᱭᱟ ᱦᱮᱡ ᱟᱫᱮᱭᱟ ᱟᱨᱮ ᱢᱮᱛᱟ ᱫᱮᱭᱟ, "ᱟᱞᱚᱢ ᱨᱟᱜᱟ᱾" ᱦᱟᱞᱮᱞᱩᱭᱟ᱾ ᱟᱨ ᱩᱱᱤ ᱧᱮᱞ ᱠᱟᱛᱮ ᱯᱨᱚᱵᱷᱩ ᱫᱚ ᱢᱟᱭᱟ ᱦᱮᱡ ᱟᱫᱮᱭᱟ ᱟᱨᱮ ᱢᱮᱛᱟ ᱫᱮᱭᱟ, "ᱟᱞᱚᱢ ᱨᱟᱜᱟ᱾" ᱦᱟᱞᱮᱞᱩᱭᱟ᱾ ᱦᱟᱞᱮᱞᱩᱭᱟ᱾ ᱟᱸᱡᱚᱢ ᱯᱮ, ᱚᱸᱰᱮ ᱢᱮᱱᱫᱟ, ᱟᱨ ᱩᱱᱤ ᱧᱮᱞ ᱠᱟᱛᱮ ᱯᱨᱚᱵᱷᱩ ᱫᱚ ᱢᱟᱭᱟ ᱦᱮᱡ ᱟᱫᱮᱭᱟ ᱟᱨᱮ ᱢᱮᱛᱟ ᱫᱮᱭᱟ, "ᱟᱞᱚᱢ ᱨᱟᱜᱟ᱾" ᱦᱮᱸ, ᱢᱮᱛᱟ ᱫᱮᱭᱟᱭ, "ᱟᱞᱚᱢ ᱨᱟᱜᱟ᱾" ᱟᱫᱚ ᱥᱮᱱ ᱥᱩᱨ ᱠᱟᱛᱮ ᱯᱟᱨᱠᱚᱢᱮ ᱡᱚᱴᱮᱫ ᱠᱮᱫᱟ ᱟᱨ ᱩᱱᱠᱩ ᱜᱚᱜᱚᱜ ᱠᱚᱫᱚ ᱠᱚ ᱛᱤᱸᱜᱩᱭᱮᱱᱟ᱾ ᱟᱨᱮ ᱢᱮᱛᱟᱫ ᱠᱚᱣᱟ, ᱟᱨᱮ ᱢᱮᱛᱟ ᱫᱮᱭᱟ, "ᱮ ᱵᱟᱹᱵᱩ, ᱢᱮᱛᱟᱢ ᱠᱟᱹᱱᱟᱹᱧ, ᱟᱢ ᱢᱮᱛᱟᱢ ᱠᱟᱹᱱᱟᱹᱧ, ᱢᱟ ᱵᱮᱨᱮᱫ ᱢᱮ᱾" ᱠᱷᱟᱱ ᱜᱮ ᱜᱚᱡ ᱤᱡ ᱫᱚᱭ ᱵᱮᱨᱮᱫ ᱫᱩᱲᱩᱵ ᱮᱱᱟ ᱟᱨ ᱨᱚᱨᱚᱲᱮ ᱮᱦᱚᱵ ᱮᱱᱟ᱾ ᱟᱫᱚ ᱮᱸᱜᱟᱛ ᱪᱮᱫ ᱴᱷᱮᱱᱮ ᱡᱤᱢᱟᱹ ᱠᱟᱫᱮᱭᱟ᱾ ᱦᱟᱞᱮᱞᱩᱭᱟ᱾ ᱦᱟᱞᱮᱞᱩᱭᱟ᱾ ᱤᱥᱚᱨᱮ ᱥᱟᱨᱦᱟᱣ ᱢᱟ᱾ ᱯᱨᱚᱵᱷᱩ ᱡᱤᱥᱩ ᱢᱟᱹᱥᱤ ᱫᱚ ᱩᱱᱤ ᱥᱮᱱ ᱥᱩᱨ ᱠᱟᱛᱮ ᱮ ᱢᱮᱛᱟ ᱫᱮᱭᱟ, "ᱟᱞᱚᱢ ᱨᱟᱜᱟ᱾" ᱢᱤᱫᱴᱮᱱ ᱢᱟ ᱡᱤᱣᱮ ᱛᱟᱦᱮᱸ ᱠᱟᱱᱟ ᱟᱨ ᱩᱱᱤ ᱫᱚᱭ ᱨᱟᱜ ᱮᱫ ᱛᱟᱦᱮᱸ᱾ ᱛᱮᱦᱮᱧ ᱱᱚᱰᱮ ᱟᱭᱢᱟ ᱦᱚᱲ ᱯᱮ ᱨᱟᱜ ᱠᱮᱫᱟ᱾ ᱦᱟᱞᱮᱞᱩᱭᱟ᱾ ᱟᱹᱰᱤ ᱠᱟᱡᱟᱠ ᱮ ᱨᱟᱜ ᱮᱫ ᱛᱟᱦᱮᱸ, ᱮᱱᱛᱮ ᱟᱡ ᱨᱮᱱ ᱜᱤᱫᱽᱨᱟᱹ ᱫᱚᱭ ᱵᱤᱸᱰᱟᱣ ᱟᱠᱟᱱ ᱛᱟᱦᱮᱱᱟ᱾ ᱯᱟᱨᱠᱚᱢ ᱛᱮᱠᱚ ᱜᱚᱜ ᱤᱫᱤ ᱦᱚᱴᱚ ᱠᱟᱭ ᱠᱟᱱ ᱛᱟᱦᱮᱸᱱᱟ ᱢᱟᱹᱲᱤ ᱯᱚᱰᱟ ᱛᱮ᱾ ᱦᱟᱞᱮᱞᱩᱭᱟ᱾ ᱛᱚᱯᱟᱭ ᱞᱟᱹᱜᱤᱫ᱾ ᱢᱮᱱᱠᱷᱟᱱ ᱯᱨᱚᱵᱷᱩ ᱮ ᱫᱟᱨᱟᱢ ᱠᱮᱫ ᱠᱚᱣᱟ ᱟᱨᱮ ᱧᱮᱞ ᱠᱮᱫᱮᱭᱟ, ᱟᱡ ᱜᱚᱜᱚ ᱫᱚ ᱠᱟᱡᱟᱠ ᱮ ᱨᱟᱜ ᱮᱫ ᱠᱟᱱᱟ᱾ ᱦᱟᱞᱮᱞᱩᱭᱟ᱾ ᱥᱮᱱ ᱥᱩᱨ ᱠᱟᱛᱮ ᱮ ᱢᱮᱛᱟ ᱫᱮᱭᱟ, "ᱟᱞᱚᱢ ᱨᱟᱜᱟ᱾" ᱟᱨ ᱮ ᱪᱟᱞᱟᱣ ᱮᱱᱟ, ᱯᱟᱨᱠᱚᱢ ᱮ ᱡᱚᱴᱮᱫ ᱠᱮᱫᱟ ᱟᱨ ᱜᱤᱛᱤᱡ ᱟᱠᱟᱱᱤᱡ ᱜᱤᱫᱽᱨᱟᱹᱭ ᱢᱮᱛᱟᱭ ᱠᱟᱱᱟ, "ᱮ ᱵᱟᱹᱵᱩᱧ ᱢᱮᱛᱟᱢ ᱠᱟᱱᱟ, ᱢᱟ ᱵᱮᱨᱮᱫ ᱢᱮ᱾" ᱠᱷᱟᱱ ᱜᱮ ᱩᱱᱤ ᱫᱚᱭ ᱵᱮᱨᱮᱫ ᱫᱩᱲᱩᱵ ᱮᱱᱟ ᱟᱨ ᱨᱚᱨᱚᱲᱮ ᱮᱦᱚᱵ ᱮᱱᱟ ᱟᱨ ᱟᱡ ᱜᱚᱜᱚ ᱴᱷᱮᱱᱮ ᱡᱤᱢᱟᱹ ᱠᱟᱫᱮᱭᱟ᱾ ᱦᱟᱞᱮᱞᱩᱭᱟ᱾ ᱛᱚ ᱛᱤᱦᱤᱧ ᱯᱨᱚᱵᱷᱩ ᱡᱤᱥᱩ ᱢᱟᱹᱥᱤ ᱩᱱᱟᱹᱜ ᱟᱸᱴᱮ ᱫᱟᱲᱮᱭᱟᱫᱟ᱾ ᱛᱤᱦᱤᱧ ᱱᱚᱰᱮ ᱦᱚᱸ ᱛᱤᱱᱟᱹᱜ ᱦᱚᱲ ᱯᱮ ᱨᱟᱜ ᱮᱫ ᱠᱟᱱ, ᱢᱮᱫ ᱫᱟᱜ ᱡᱚᱨᱚᱜ ᱠᱟᱱ, ᱟᱯᱮ ᱚᱠᱟᱴᱟᱜ ᱫᱩᱠ ᱪᱚ ᱢᱮᱱᱟᱜ ᱛᱟᱯᱮ, ᱚᱠᱟᱴᱟᱜ ᱠᱚᱥᱴᱚ ᱪᱚ ᱢᱮᱱᱟᱜ ᱛᱟᱯᱮ, ᱢᱮᱱᱠᱷᱟᱱ ᱯᱨᱚᱵᱷᱩ ᱡᱤᱥᱩ ᱚᱱᱟ ᱠᱚᱥᱴᱚ ᱟᱨ ᱫᱩᱠ ᱫᱚᱭ ᱪᱟᱵᱟᱭ ᱛᱟᱵᱚᱱᱟ᱾ ᱦᱟᱞᱮᱞᱩᱭᱟ᱾ ᱱᱩᱭ ᱵᱚᱱ ᱧᱮᱞᱮ ᱠᱟᱱ ᱯᱷᱨᱟᱱᱥᱤᱥ ᱢᱩᱨᱢᱩ, ᱱᱩᱭ ᱦᱚᱸ ᱢᱤᱫᱴᱮᱱ ᱫᱩᱠ ᱨᱮᱭ ᱡᱚᱵᱮ ᱟᱠᱟᱱᱟ᱾ ᱛᱮᱦᱮᱧ ᱟᱢ ᱦᱚᱸ ᱯᱨᱚᱵᱷᱩ ᱡᱤᱥᱩᱭᱮ ᱢᱮᱛᱟᱢᱟ, "ᱢᱟ ᱵᱮᱨᱮᱫ ᱫᱩᱲᱩᱵ ᱢᱮ ᱟᱨ ᱯᱟᱲᱟ ᱵᱟᱲᱟᱭ ᱢᱮ᱾" ᱟᱫᱚᱢ ᱫᱟᱬᱟ ᱵᱟᱲᱟᱭᱟ, ᱮᱱᱛᱮ ᱟᱢᱟᱜ ᱦᱚᱲᱢᱚ ᱨᱮᱭᱟᱜ ᱵᱤᱢᱟᱨᱤ, ᱟᱢᱟᱜ ᱦᱚᱲᱢᱚ ᱨᱮᱭᱟᱜ ᱨᱩᱣᱟᱹ ᱫᱚ ᱯᱨᱚᱵᱷᱩ ᱡᱤᱥᱩ ᱭᱮ ᱪᱟᱵᱟᱭ ᱛᱟᱢᱟ᱾ ᱦᱟᱞᱮᱞᱩᱭᱟ, ᱦᱟᱞᱮᱞᱩᱭᱟ᱾ ᱟᱨ ᱯᱨᱚᱵᱷᱩ ᱡᱤᱥᱩ ᱢᱟᱹᱥᱤ ᱭᱮ ᱢᱮᱛᱟᱢᱟ, ᱟᱞᱚᱢ ᱨᱟᱜᱟ᱾ ᱟᱢᱟᱜ ᱦᱚᱲᱢᱚ ᱨᱮᱭᱟᱜ ᱨᱩᱣᱟᱹ ᱫᱚ ᱢᱟ ᱪᱟᱵᱟᱭᱮᱱ ᱛᱟᱢᱟ, ᱪᱮᱫᱟᱜ ᱮᱢ ᱨᱟᱜᱟ? ᱦᱟᱞᱮᱞᱩᱭᱟ᱾ ᱯᱨᱚᱵᱷᱩ ᱡᱤᱥᱩ ᱢᱟᱹᱥᱤ ᱫᱚ ᱨᱩᱣᱟᱹ ᱠᱚᱭ ᱪᱟᱵᱟᱭᱟ, ᱵᱟᱹᱲᱤᱡᱟᱜ ᱠᱚᱭ ᱚᱪᱚᱜ ᱜᱤᱰᱤ ᱠᱟᱜᱼᱟ᱾ ᱩᱱᱤ ᱨᱮ ᱯᱟᱹᱛᱭᱟᱹᱜ ᱢᱮ ᱮᱠᱮᱱ, ᱩᱱᱤ ᱨᱮ ᱵᱤᱥᱣᱟᱹᱥᱚᱜ ᱢᱮ ᱮᱠᱮᱱ᱾ ᱛᱤᱦᱤᱧ ᱱᱚᱰᱮ ᱛᱤᱱᱟᱹᱜ ᱦᱚᱲ ᱵᱚᱱ ᱦᱮᱡ ᱟᱠᱟᱱᱟ, ᱟᱵᱚ ᱫᱚ ᱩᱱᱤ ᱨᱮᱵᱚᱱ ᱵᱤᱥᱣᱟᱹᱥ ᱟᱠᱟᱱᱟ᱾ ᱚᱱᱟᱛᱮ ᱯᱨᱚᱵᱷᱩ ᱤᱥᱥᱚᱨ ᱫᱚ ᱟᱵᱚᱣᱟᱜ ᱠᱚᱭ ᱵᱚᱱ ᱟᱸᱡᱚᱢ ᱮᱫᱟ᱾ ᱛᱤᱦᱤᱧ ᱫᱚ ᱯᱨᱚᱵᱷᱩ ᱡᱤᱥᱩ ᱩᱱᱤᱭᱮ ᱢᱮᱛᱟ ᱫᱮᱭᱟ, ᱢᱟ ᱡᱤᱣᱮ ᱢᱮᱛᱟ ᱫᱮᱭᱟ, ᱟᱞᱚᱢ ᱨᱟᱜᱟ᱾ ᱟᱨ ᱜᱤᱫᱽᱨᱟᱹ ᱴᱷᱮᱱᱮ ᱪᱟᱞᱟᱣᱱᱟ, ᱚᱠᱟ ᱠᱚ ᱜᱚᱜ ᱟᱹᱜᱩᱭᱮᱫᱮ, ᱟᱨ ᱚᱸᱰᱮ ᱯᱟᱨᱠᱚᱢᱮ ᱡᱚᱴᱮᱫ ᱠᱮᱫᱟ, ᱥᱟᱵ ᱠᱮᱫᱟ, ᱟᱨᱮ ᱢᱮᱛᱟᱭ ᱠᱟᱱᱟ, ᱮ ᱵᱟᱹᱵᱩᱧ ᱢᱮᱛᱟᱢ ᱠᱟᱱᱟ, ᱢᱟ ᱵᱮᱨᱮᱫ ᱢᱮ᱾ ᱵᱮᱨᱮᱫ ᱫᱩᱲᱩᱵ ᱜᱚᱫ ᱮᱱᱟᱭ ᱟᱨ ᱮᱸᱜᱟᱛ ᱛᱮᱫ ᱴᱷᱮᱱᱮ ᱡᱤᱢᱟᱹ ᱠᱟᱫᱮᱭᱟ᱾ ᱛᱤᱦᱤᱧ ᱱᱚᱰᱮ ᱛᱤᱱᱟᱹᱜ ᱦᱚᱲ ᱢᱩᱥᱠᱤᱞ ᱨᱮ ᱢᱮᱱᱟᱜ ᱵᱚᱱᱟ, ᱛᱤᱱᱟᱹᱜ ᱦᱚᱲ ᱡᱟᱹᱵᱩᱱ ᱟᱠᱟᱱᱟ ᱵᱚᱱ, ᱯᱨᱚᱵᱷᱩ ᱡᱤᱥᱩ ᱢᱟᱹᱥᱤ ᱫᱚᱭ ᱵᱮᱨᱮᱫ ᱵᱚᱱᱟ᱾ ᱦᱟᱞᱮᱞᱩᱭᱟ᱾ ᱮᱱᱛᱮ ᱩᱱᱤ ᱫᱚ ᱟᱵᱚᱨᱮᱱ ᱵᱟᱵᱟᱧᱪᱟᱣᱤᱡ ᱠᱟᱱᱟᱭ᱾ ᱡᱤᱥᱩ ᱢᱟᱹᱥᱤ ᱫᱚᱭ ᱵᱟᱵᱟᱧᱪᱟᱣᱤᱡ ᱠᱟᱱᱟ᱾ ᱚᱱᱟᱛᱮ ᱡᱤᱥᱩ ᱨᱮ ᱛᱤᱦᱤᱧ ᱯᱟᱹᱛᱭᱟᱹᱜ ᱢᱮ ᱟᱨ ᱡᱤᱥᱩ ᱟᱢᱮ ᱵᱷᱚᱨ ᱟᱢᱟ, ᱡᱤᱥᱩ ᱟᱢᱮ ᱜᱚᱲᱚ ᱟᱢᱟ᱾ ᱢᱮᱛᱟᱢᱟᱭ, ᱟᱞᱚᱢ ᱨᱟᱜᱟ, ᱟᱞᱚᱢ ᱵᱷᱟᱵᱽᱱᱟᱜᱼᱟ᱾ ᱢᱟ, ᱟᱢᱟᱜ ᱵᱤᱥᱣᱟᱹᱥ ᱜᱮ ᱛᱤᱦᱤᱧ ᱮ ᱵᱩᱜᱤ ᱟᱠᱟᱫ ᱢᱮᱭᱟ᱾ ᱚᱱᱟᱛᱮ ᱛᱤᱦᱤᱧ ᱫᱩᱞᱟᱹᱲᱤᱭᱟᱹ ᱜᱚ ᱵᱟᱵᱟ, ᱵᱚᱭᱦᱟ ᱢᱤᱥᱨᱟ ᱠᱚ ᱛᱤᱧ, ᱛᱤᱦᱤᱧ ᱱᱚᱰᱮ ᱛᱤᱱᱟᱹᱜ ᱦᱚᱲ ᱵᱚᱱ ᱦᱮᱡ ᱟᱠᱟᱱᱟ ᱟᱨ ᱵᱚᱱ ᱠᱚᱭ ᱡᱚᱝ ᱫᱟ ᱟᱨ ᱵᱚᱱ ᱵᱤᱱᱛᱤ ᱫᱟ, ᱤᱥᱚᱨ ᱵᱚᱱ ᱥᱟᱨᱦᱟᱣ ᱫᱮ ᱠᱟᱱᱟ, ᱟᱨ ᱫᱚ ᱟᱵᱚᱣᱟᱜ ᱢᱤᱢᱤᱫ ᱨᱩᱣᱟᱹ ᱦᱟᱹᱥᱩ ᱫᱚ ᱡᱤᱥᱩᱭᱮ ᱪᱟᱵᱟᱭ ᱛᱟᱵᱚᱱᱟ᱾ ᱛᱤᱦᱤᱧ ᱱᱩᱭᱟᱜ ᱨᱩᱣᱟᱹ ᱦᱟᱹᱥᱩ ᱡᱤᱥᱩᱭᱮ ᱪᱟᱵᱟᱭᱟ᱾ ᱡᱤᱥᱩ ᱢᱟᱹᱥᱤᱭᱮ ᱢᱮᱱ ᱫᱟ, "ᱢᱩᱡᱷᱮ ᱯᱩᱠᱟᱨ, ᱢᱟᱭ ᱛᱩᱡᱷᱮ ᱪᱷᱩᱲᱟᱣᱩᱝᱜᱟ᱾" ᱦᱟᱞᱮᱞᱩᱭᱟ᱾ ᱤᱧ ᱟᱢᱤᱧ ᱪᱷᱟᱰᱟᱣ ᱢᱮᱭᱟ᱾ ᱛᱚ ᱚᱸᱰᱮ ᱵᱷᱟᱡᱟᱱ ᱥᱚᱝᱦᱤᱛᱟ ᱟᱨ ᱚᱸᱰᱮ 50 ᱨᱮᱭᱟᱜ 15 ᱨᱮ ᱢᱮᱱᱮᱫ ᱠᱟᱱᱟ, ᱵᱷᱟᱡᱟᱱ ᱥᱚᱝᱦᱤᱛᱟ, ᱥᱮᱨᱮᱧ ᱠᱚ ᱯᱩᱛᱷᱤ 50 ᱨᱮᱭᱟᱜ 15 ᱨᱮ ᱢᱮᱱᱮᱫ ᱠᱟᱱᱟ, ᱦᱟᱞᱮᱞᱩᱭᱟ, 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 ᱦᱟᱞᱮᱞᱩᱭᱟ᱾ ᱟᱨ ᱚᱸᱰᱮ ᱫᱚ ᱱᱚᱝᱠᱟ ᱞᱮᱠᱟ ᱚᱞ ᱟᱠᱟᱱᱟ ᱯᱨᱚᱵᱷᱩ ᱡᱤᱥᱩ ᱢᱟᱹᱥᱤᱭᱟᱜ ᱠᱟᱛᱷᱟ᱾ ᱜᱟᱹᱨᱟᱹᱱ ᱦᱤᱞᱳᱜ ᱤᱧ ᱦᱚᱦᱚᱣᱟᱹᱧ ᱢᱮ, ᱟᱨ ᱤᱧ ᱫᱚᱧ ᱪᱷᱟᱰᱟᱣ ᱢᱮᱭᱟ, ᱟᱨ ᱟᱢ ᱫᱚ ᱤᱧᱮᱢ ᱢᱚᱦᱤᱢᱟᱣᱟᱹᱧᱟ᱾ ᱜᱟᱹᱨ ᱢᱟᱱᱮ ᱢᱩᱥᱠᱤᱞ᱾ ᱦᱟᱞᱮᱞᱩᱭᱟ᱾ ᱢᱩᱥᱠᱤᱞ ᱞᱮᱱ ᱦᱤᱞᱳᱜ ᱤᱧ ᱦᱚᱦᱚᱣᱟᱹᱧ ᱢᱮ, ᱟᱨ ᱤᱧ ᱫᱚ ᱟᱢᱤᱧ ᱪᱷᱟᱰᱟᱣ ᱢᱮᱭᱟ, ᱟᱨ ᱟᱢ ᱫᱚ ᱤᱧᱮᱢ ᱢᱚᱦᱤᱢᱟᱣᱟᱹᱧᱟ᱾ ᱛᱮᱦᱮᱧ ᱱᱩᱭ ᱪᱮᱫ ᱨᱮ ᱯᱟᱲᱟᱣ ᱟᱠᱟᱱ ᱛᱟᱵᱚᱱᱟ? ᱢᱩᱥᱠᱤᱞ ᱨᱮ᱾ ᱪᱮᱫ ᱨᱮ ᱯᱟᱲᱟᱣ ᱠᱟᱱᱟ? ᱦᱟᱞᱮᱞᱩᱭᱟ᱾ ᱢᱩᱥᱠᱤᱞ ᱨᱮ, ᱜᱟᱹᱨ ᱨᱮ, ᱤᱱᱟᱹ ᱠᱟᱛᱷᱟ ᱠᱟᱱ ᱜᱮᱭᱟ᱾ ᱦᱟᱞᱮᱞᱩᱭᱟ᱾ ᱛᱚ ᱚᱱᱟᱜᱮ 50 ᱨᱮᱭᱟᱜ 15 ᱨᱮ ᱢᱮᱱᱮᱫ ᱠᱟᱱᱟ, ᱜᱟᱹᱨ ᱨᱮᱢ ᱯᱟᱲᱟᱣ ᱞᱮᱱ ᱨᱮ ᱤᱧ ᱦᱚᱦᱚᱣᱟᱹᱧ ᱢᱮ, ᱟᱨ ᱤᱧ ᱫᱚ ᱟᱢᱤᱧ ᱪᱷᱟᱰᱟᱣ ᱢᱮᱭᱟ, ᱟᱨ ᱟᱢ ᱫᱚ ᱤᱧᱮᱢ ᱢᱚᱦᱤᱢᱟᱣᱟᱹᱧᱟ᱾ ᱱᱩᱭ ᱫᱚ ᱢᱩᱥᱠᱤᱞ ᱨᱮ ᱯᱟᱲᱟᱣ ᱠᱟᱱ ᱛᱟᱵᱚᱱᱟ᱾ ᱦᱟᱞᱮᱞᱩᱭᱟ᱾ ᱚᱱᱟᱛᱮ ᱛᱤᱦᱤᱧ ᱟᱵᱚ ᱡᱚᱛᱚ ᱠᱚ ᱯᱨᱚᱵᱷᱩ ᱡᱤᱥᱩ ᱢᱟᱹᱥᱤ ᱵᱚᱱ ᱦᱚᱦᱚᱣᱟᱭ ᱠᱟᱱᱟ᱾ ᱦᱟᱞᱮᱞᱩᱭᱟ᱾ ᱯᱨᱚᱵᱷᱩ ᱡᱤᱥᱩ ᱢᱟᱹᱥᱤ, ᱢᱟ ᱦᱤᱡᱩᱜ ᱢᱮ, ᱱᱩᱭ ᱯᱷᱨᱟᱱᱥᱤᱥ ᱵᱩᱜᱤ ᱠᱟᱭ ᱢᱮ᱾ ᱦᱟᱞᱮᱞᱩᱭᱟ᱾ ᱥᱮ ᱪᱮᱫ ᱵᱚᱱ ᱦᱚᱦᱚᱭᱮᱫᱟ? ᱦᱟᱞᱮᱞᱩᱭᱟ᱾ ᱥᱮ ᱪᱮᱫ ᱞᱮᱠᱟ ᱵᱚᱱ ᱦᱚᱦᱚᱭᱮᱫᱟ? ᱯᱨᱚᱵᱷᱩ ᱡᱤᱥᱩ ᱠᱷᱨᱤᱥᱴ ᱦᱤᱡᱩᱜ ᱢᱮ ᱟᱨ ᱯᱷᱨᱟᱱᱥᱤᱥ ᱟᱜ ᱨᱩᱣᱟᱹ ᱫᱚ ᱪᱟᱵᱟᱭ ᱛᱟᱭ ᱢᱮ᱾ ᱦᱟᱞᱮᱞᱩᱭᱟ᱾ ᱮᱱᱛᱮ ᱱᱩᱭ ᱫᱚ ᱢᱩᱥᱠᱤᱞ ᱨᱮ ᱯᱟᱲᱟᱣ ᱠᱟᱱᱟ᱾ ᱦᱟᱞᱮᱞᱩᱭᱟ᱾ ᱱᱚᱣᱟ ᱢᱩᱥᱠᱤᱞᱟᱜ ᱠᱷᱚᱱ ᱟᱢ ᱜᱮᱢ ᱪᱷᱟᱰᱟᱣ ᱫᱟᱲᱮᱣᱟᱭᱟ ᱟᱨ ᱟᱢ ᱜᱮᱢ ᱢᱚᱡᱽ ᱫᱟᱲᱮᱣᱟᱭᱟ᱾ ᱦᱟᱞᱮᱞᱩᱭᱟ᱾ ᱚᱱᱟᱛᱮ ᱛᱮᱦᱮᱧ ᱯᱨᱚᱵᱷᱩ ᱡᱤᱥᱩ ᱢᱟᱹᱥᱤ ᱚᱱᱟ ᱠᱟᱛᱷᱟ ᱚᱸᱰᱮᱭ ᱢᱮᱱ ᱠᱟᱱᱟ᱾ ᱯᱨᱚᱵᱷᱩ ᱡᱤᱥᱩ ᱢᱟᱹᱥᱤ ᱚᱱᱟᱛᱮ ᱚᱸᱰᱮ ᱠᱟᱛᱷᱟᱭ ᱢᱮᱱᱮᱫ ᱠᱟᱱᱟ, ᱫᱩᱞᱟᱹᱲᱤᱭᱟᱹ ᱜᱚᱜᱚ ᱟᱨ ᱵᱟᱵᱟ, ᱵᱚᱭᱦᱟ ᱢᱤᱥᱨᱟ ᱠᱚ ᱛᱤᱧ, ᱚᱱᱟᱛᱮ ᱛᱮᱦᱮᱧ ᱯᱨᱚᱵᱷᱩ ᱡᱤᱥᱩ ᱢᱟᱹᱥᱤ ᱦᱚᱦᱚᱣᱟᱭ ᱯᱮ᱾ ᱯᱨᱚᱵᱷᱩ ᱭᱤᱥᱩ ᱢᱟᱹᱥᱤ ᱦᱚᱦᱚᱣᱟᱭ ᱯᱮ᱾ ᱢᱮᱱᱫᱟᱭ, ᱜᱟᱹᱨ ᱞᱮᱱ ᱦᱤᱞᱳᱜ ᱤᱧ ᱦᱚᱦᱚᱣᱟᱹᱧ ᱢᱮ, ᱟᱨ ᱤᱧ ᱪᱷᱟᱰᱟᱣ ᱢᱮᱭᱟ, ᱟᱨ ᱟᱢ ᱫᱚ ᱤᱧᱮᱢ ᱢᱚᱦᱤᱢᱟᱣᱟᱹᱧᱟ᱾ ᱦᱟᱞᱮᱞᱩᱭᱟ᱾ ᱦᱤᱱᱫᱤ ᱛᱮ ᱢᱮᱱᱮᱫ ᱠᱟᱱᱟ, "संकट के दिन मुझे पुकार, मैं तुझे छुड़ाऊंगा।" ᱦᱟᱞᱮᱞᱩᱭᱟ᱾ ᱢᱟ, ᱛᱤᱱᱟᱹᱜ ᱦᱚᱲ ᱡᱤᱥᱩ ᱢᱟᱹᱥᱤ ᱯᱮ ᱦᱚᱦᱚᱣᱟᱭ ᱠᱟᱱᱟ ᱱᱚᱣᱟ ᱢᱩᱥᱠᱤᱞ ᱚᱠᱛᱮ ᱨᱮ, ᱩᱱᱟᱹᱜ ᱦᱚᱲ ᱡᱤᱥᱩ ᱢᱟᱹᱥᱤ ᱫᱚᱭ ᱪᱷᱟᱰᱟᱣ ᱵᱚᱱᱟ᱾ ᱦᱟᱞᱮᱞᱩᱭᱟ᱾ ᱚᱱᱟᱛᱮ ᱫᱩᱞᱟᱹᱲᱤᱭᱟᱹ ᱜᱚᱜᱚ ᱟᱨ ᱵᱟᱵᱟ, ᱯᱨᱚᱵᱷᱩ ᱡᱤᱥᱩ ᱢᱟᱹᱥᱤ ᱦᱚᱦᱚᱣᱟᱭ ᱯᱮ᱾ ᱩᱱᱤ ᱜᱮ ᱪᱷᱟᱰᱟᱣ ᱫᱟᱲᱮ ᱵᱚᱱᱟ, ᱟᱨ ᱩᱱᱤ ᱜᱮ ᱵᱟᱧᱪᱟᱣ ᱫᱟᱲᱮ ᱵᱚᱱᱟ, ᱟᱨ ᱩᱱᱤ ᱜᱮ ᱢᱚᱡᱽ ᱮ ᱫᱚᱦᱚ ᱫᱟᱲᱮ ᱵᱚᱱᱟ, ᱟᱨ ᱩᱱᱤ ᱪᱷᱟᱰᱟ ᱫᱚ ᱵᱟᱵᱚ ᱛᱟᱦᱮᱸ ᱫᱟᱲᱮᱭᱟᱜᱼᱟ ᱢᱚᱡᱽ᱾ ᱦᱟᱞᱮᱞᱩᱭᱟ᱾ ᱤᱥᱚᱨᱮ ᱥᱟᱨᱦᱟᱣ ᱢᱟ, ᱤᱥᱚᱨᱮ ᱥᱟᱨᱦᱟᱣ ᱢᱟ᱾ ᱚᱱᱟᱛᱮ ᱩᱱᱤ ᱜᱚᱜᱚ ᱡᱚᱱᱟ ᱫᱚᱭ ᱨᱟᱜ ᱮᱫ ᱠᱟᱱᱟ, ᱟᱨ ᱨᱟᱜ ᱧᱮᱞ ᱠᱟᱛᱮ ᱡᱤᱥᱩ ᱫᱚ ᱩᱱᱤ ᱨᱮ ᱫᱟᱭᱟ ᱦᱮᱡ ᱟᱫᱮᱭᱟ᱾ ᱮᱱᱛᱮ ᱟᱡ ᱨᱮᱱ ᱥᱟᱫᱷᱮᱨ ᱦᱚᱯᱚᱱ ᱫᱚᱭ ᱵᱮᱱᱟᱣ ᱮᱱ ᱛᱟᱭᱟ, ᱢᱤᱫᱴᱮᱱ ᱜᱮ ᱛᱟᱦᱮᱸ ᱠᱟᱱᱟ, ᱟᱨ ᱠᱚ ᱜᱚᱜ ᱤᱫᱤᱭᱮᱫᱮ ᱠᱟᱱᱟ ᱛᱚᱯᱟ ᱠᱟᱭ ᱞᱟᱹᱜᱤᱫ᱾ ᱟᱛᱳ ᱥᱩᱫᱷᱟᱹᱨ ᱨᱮᱱ ᱜᱟᱫᱮᱞ ᱦᱚᱲ ᱠᱚ ᱪᱟᱞᱟᱜ ᱠᱟᱱᱟ, ᱟᱨ ᱩᱱᱤ ᱟᱡ ᱜᱚᱜᱚ ᱫᱚ ᱨᱟᱜ ᱨᱟᱜ ᱛᱮ ᱞᱟᱸᱜᱟᱭᱮᱱᱟ᱾ ᱠᱷᱟᱱ ᱜᱮ ᱡᱤᱥᱩ ᱟᱨ ᱡᱤᱥᱩ ᱨᱮᱱ ᱪᱮᱞᱟ ᱚᱱᱛᱮ ᱠᱷᱚᱱ ᱠᱚ ᱦᱤᱡᱩᱜ ᱠᱟᱱ ᱛᱟᱦᱮᱸᱜᱼᱟ, ᱟᱨᱮ ᱫᱟᱨᱟᱢ ᱠᱮᱫ ᱠᱚᱣᱟ, ᱟᱨᱮ ᱧᱮᱞ ᱠᱮᱫᱮᱭᱟ, ᱩᱱᱤ ᱫᱚ ᱠᱟᱡᱟᱠ ᱮ ᱨᱟᱜ ᱮᱫᱟ᱾ ᱨᱟᱜ ᱧᱮᱞ ᱠᱟᱛᱮ ᱢᱟᱭᱟ ᱦᱮᱡ ᱟᱫᱮᱭᱟ ᱟᱨ ᱠᱷᱟᱹᱞᱤ ᱢᱮᱛᱟ ᱫᱮᱭᱟ, "ᱛᱷᱤᱨᱚᱜ ᱢᱮ, ᱟᱞᱚᱢ ᱨᱟᱜᱟ᱾" ᱟᱨᱦᱚᱸ ᱩᱱᱤ ᱜᱤᱫᱽᱨᱟᱹ ᱴᱷᱮᱱᱮ ᱪᱟᱞᱟᱣ ᱮᱱᱟ, ᱚᱠᱟ ᱠᱚ ᱜᱚᱜ ᱟᱠᱟᱫᱮ ᱯᱟᱨᱠᱚᱢ ᱨᱮ᱾ ᱯᱟᱨᱠᱚᱢᱮ ᱪᱚᱴᱮᱫ ᱠᱮᱫᱟ ᱟᱨᱮ ᱢᱮᱛᱟᱭ ᱠᱟᱱᱟ, "ᱮ ᱵᱟᱹᱵᱩᱧ ᱢᱮᱛᱟᱢ ᱠᱟᱱᱟ, ᱢᱟ ᱵᱮᱨᱮᱫ ᱢᱮ᱾" ᱮᱸᱰᱮᱠᱷᱟᱱᱮ ᱵᱮᱨᱮᱫ ᱫᱩᱲᱩᱵ ᱨᱩᱣᱟᱹᱲ ᱮᱱᱟ ᱟᱨ ᱨᱚᱲᱮ ᱮᱦᱚᱵ ᱮᱱᱟ᱾ ᱟᱨ ᱩᱱᱤ ᱜᱤᱫᱽᱨᱟᱹ ᱫᱚ ᱟᱡ ᱜᱚᱜᱚ ᱴᱷᱮᱱᱮ ᱪᱷᱤᱨ ᱠᱮᱫᱟ᱾ ᱟᱡ ᱜᱚᱜᱚᱣᱟᱜ ᱡᱤᱣᱤ ᱨᱟᱲᱮᱡ ᱮᱱᱟ ᱥᱮ ᱵᱟᱝ? ᱦᱟᱞᱮᱞᱩᱭᱟ᱾ ᱛᱚ ᱛᱮᱦᱮᱧ ᱯᱨᱚᱵᱷᱩ ᱡᱤᱥᱩ ᱢᱟᱹᱥᱤ ᱢᱮᱱᱮᱫ ᱠᱟᱱᱟ, "ᱢᱩᱡᱷᱮ ᱯᱩᱠᱟᱨ᱾" ᱦᱟᱞᱮᱞᱩᱭᱟ᱾ ᱢᱩᱥᱠᱤᱞ ᱚᱠᱛᱮ ᱨᱮ ᱤᱧ ᱦᱚᱦᱚᱣᱟᱹᱧ ᱢᱮ, ᱤᱧ ᱦᱚᱦᱚᱣᱟᱹᱧ ᱢᱮ᱾ ᱟᱫᱚ ᱡᱤᱥᱩ ᱢᱟᱹᱥᱤ ᱢᱟ ᱵᱟᱢ ᱦᱚᱦᱚᱣᱟᱭ ᱠᱟᱱᱟ, ᱪᱤᱠᱟᱛᱮ ᱟᱢᱮᱢ ᱵᱩᱜᱤᱜᱼᱟ? ᱦᱟᱞᱮᱞᱩᱭᱟ, ᱦᱟᱞᱮᱞᱩᱭᱟ᱾ ᱛᱚ ᱛᱮᱦᱮᱧ ᱡᱤᱥᱩ ᱢᱟᱹᱥᱤ ᱵᱚᱱ ᱦᱚᱦᱚᱣᱟᱭᱟ᱾ ᱱᱩᱭ ᱯᱷᱨᱟᱱᱥᱤᱥ ᱮ ᱨᱩᱣᱟᱹᱜ ᱠᱟᱱᱟ, ᱡᱤᱥᱩ ᱢᱟᱹᱥᱤ ᱵᱚᱱ ᱦᱚᱦᱚᱣᱟᱭᱟ, "ᱭᱤᱥᱩ, ᱱᱚᱣᱟ ᱥᱚᱝᱠᱟᱴ ᱠᱷᱚᱱ ᱱᱩᱭ ᱵᱟᱧᱪᱟᱣᱮᱢ᱾" ᱦᱟᱞᱮᱞᱩᱭᱟ᱾ ᱟᱨ ᱯᱨᱚᱵᱷᱩ ᱡᱤᱥᱩ ᱢᱟᱹᱥᱤ ᱟᱵᱚᱣᱟᱜ ᱦᱚᱦᱚᱭ ᱟᱸᱡᱚᱢᱟ ᱟᱨ ᱱᱩᱭᱮ ᱵᱩᱜᱤ ᱠᱟᱭᱟ᱾ ᱦᱟᱞᱮᱞᱩᱭᱟ᱾ ᱚᱱᱟᱛᱮ ᱡᱚᱛᱚ ᱦᱚᱲ ᱩᱱᱤ ᱯᱨᱚᱵᱷᱩ ᱡᱤᱥᱩ ᱢᱟᱹᱥᱤ ᱦᱚᱦᱚᱣᱟᱭᱟ ᱵᱚᱱ᱾ ᱯᱨᱚᱵᱷᱩ ᱡᱤᱥᱩ ᱫᱚ ᱟᱵᱚᱨᱮᱱ ᱵᱟᱵᱟᱧᱪᱟᱣᱤᱡ ᱠᱟᱱᱟᱭ᱾ ᱮᱱᱛᱮ ᱯᱨᱚᱵᱷᱩ ᱭᱤᱥᱩ ᱢᱟᱹᱥᱤ ᱱᱚᱰᱮ ᱥᱟᱯᱷᱟ ᱛᱮ ᱚᱞ ᱟᱠᱟᱱᱟ, "ᱢᱩᱥᱠᱤᱞ ᱨᱮᱱ ᱦᱤᱞᱳᱜ ᱤᱧ ᱦᱚᱦᱚᱣᱟᱹᱧ ᱢᱮ, ᱟᱨ ᱤᱧ ᱫᱚ ᱟᱢᱤᱧ ᱪᱷᱟᱰᱟᱣ ᱢᱮᱭᱟ, ᱟᱨ ᱟᱢ ᱫᱚ ᱤᱧᱮᱢ ᱥᱟᱨᱦᱟᱣᱤᱧᱟᱹ᱾" ᱛᱮᱦᱮᱧ ᱫᱚ ᱱᱩᱭᱮ ᱪᱷᱟᱰᱟᱣ ᱤᱫᱤ ᱠᱟᱱᱟ, ᱟᱨ ᱛᱮᱦᱮᱧ ᱫᱚ ᱱᱩᱭᱮ ᱢᱚᱡᱮ ᱠᱟᱱᱟ, ᱟᱨ ᱱᱩᱭ ᱫᱚ ᱡᱤᱥᱩ ᱢᱟᱹᱥᱤᱭᱮ ᱥᱟᱨᱦᱟᱣᱮᱭᱟ᱾ ᱦᱟᱞᱮᱞᱩᱭᱟ, ᱦᱟᱞᱮᱞᱩᱭᱟ᱾ ᱚᱱᱟᱛᱮ ᱛᱮᱦᱮᱧ ᱫᱩᱞᱟᱹᱲᱤᱭᱟᱹ ᱜᱚ ᱟᱨ ᱵᱟᱵᱟ, ᱵᱚᱭᱦᱟ ᱟᱨ ᱢᱤᱥᱨᱟ ᱠᱚ ᱛᱤᱧ ᱥᱟᱱᱟᱢ ᱠᱚ, ᱛᱮᱦᱮᱧ ᱯᱨᱚᱵᱷᱩ ᱡᱤᱥᱩ ᱢᱟᱹᱥᱤ ᱦᱚᱦᱚᱣᱟᱭ ᱯᱮ᱾ ᱡᱟᱦᱟᱱᱟᱜ ᱢᱩᱥᱠᱤᱞᱟ ᱨᱮᱜᱮ ᱢᱮᱱᱟᱢ, ᱡᱟᱦᱟᱱ ᱵᱤᱯᱚᱛᱛᱤ ᱨᱮᱜᱮ ᱢᱮᱱᱟᱢ, ᱡᱟᱦᱟᱱ ᱛᱟᱠᱞᱤᱯ ᱨᱮᱜᱮ ᱢᱮᱱᱟᱢ, ᱛᱮᱦᱮᱧ ᱯᱨᱚᱵᱷᱩ ᱡᱤᱥᱩ ᱢᱟᱹᱥᱤ ᱦᱚᱦᱚᱣᱟᱭ ᱢᱮ᱾ ᱟᱨ ᱩᱱᱤ ᱯᱨᱚᱵᱷᱩ ᱡᱤᱥᱩ ᱢᱟᱹᱥᱤ ᱜᱮ ᱟᱢᱮ ᱪᱷᱟᱰᱟᱣ ᱫᱟᱲᱮᱭᱟᱢᱟ᱾ ᱢᱟᱱᱣᱟ ᱫᱚ ᱵᱟᱭ ᱵᱟᱧᱪᱟᱣ ᱫᱟᱲᱮᱭᱟᱢᱟ, ᱢᱟᱱᱣᱟ ᱫᱚ ᱵᱟᱭ ᱪᱷᱟᱰᱟᱣ ᱫᱟᱲᱮᱭᱟᱢᱟ᱾ ᱚᱱᱟ ᱠᱚ ᱠᱷᱚᱱ ᱫᱚ, ᱚᱱᱟ ᱢᱩᱥᱠᱤᱞᱟᱜ ᱠᱚ ᱠᱷᱚᱱ ᱫᱚ ᱯᱨᱚᱵᱷᱩ ᱡᱤᱥᱩ ᱢᱟᱹᱥᱤ ᱜᱮ ᱪᱷᱟᱰᱟᱣ ᱢᱮᱭᱟ᱾ ᱮᱱᱛᱮ ᱱᱚᱰᱮ ᱵᱟᱭᱵᱮᱞ ᱯᱩᱛᱷᱤ ᱨᱮ ᱚᱞ ᱟᱠᱟᱱᱟ᱾ ᱦᱟᱞᱮᱞᱩᱭᱟ᱾ ᱤᱥᱚᱨᱮ ᱥᱟᱨᱦᱟᱣ ᱢᱟ᱾ ᱟᱫᱚ ᱛᱮᱦᱮᱧ ᱚᱱᱟᱛᱮ ᱱᱚᱰᱮ ᱛᱤᱱᱟᱹᱜ ᱵᱚᱱ ᱦᱮᱡ ᱟᱠᱟᱱ, ᱡᱚᱛᱚ ᱦᱚᱲ ᱩᱱᱤ ᱡᱤᱥᱩ ᱢᱟᱹᱥᱤ ᱵᱚᱱ ᱦᱚᱦᱚᱣᱟᱭᱟ᱾ ᱟᱨ ᱡᱤᱥᱩ ᱢᱟᱹᱥᱤ ᱫᱚ ᱱᱚᱣᱟ ᱢᱩᱥᱠᱤᱞᱟᱜ ᱠᱷᱚᱱ ᱟᱵᱟᱨᱮ ᱵᱟᱧᱪᱟᱣ ᱵᱚᱱᱟ ᱟᱨᱮ ᱚᱣᱟᱨ ᱵᱚᱱᱟ᱾ ᱦᱟᱞᱮᱞᱩᱭᱟ᱾ ᱚᱱᱟᱛᱮ ᱟᱹᱰᱤ ᱡᱟᱹᱨᱩᱲ ᱜᱮᱭᱟ ᱛᱮᱦᱮᱧ ᱡᱤᱥᱩ ᱢᱟᱹᱥᱤ ᱦᱚᱦᱚᱣᱟᱭ᱾ ᱛᱮᱦᱮᱧ ᱢᱚᱛᱚ ᱫᱚ ᱵᱟᱝ, ᱡᱟᱣᱜᱮ ᱦᱚᱦᱚᱣᱟᱭ ᱡᱟᱹᱨᱩᱲᱟ᱾ ᱟᱢ ᱫᱚ ᱢᱤᱫ ᱫᱤᱱᱮᱢ ᱦᱚᱦᱚᱣᱟᱭᱟ᱾ ᱦᱟᱞᱮᱞᱩᱭᱟ᱾ ᱟᱢ ᱫᱚ ᱢᱤᱫ ᱫᱤᱱᱮᱢ ᱦᱚᱦᱚᱣᱟᱭᱟ, ᱟᱫᱚ ᱟᱸᱡᱚᱢ ᱛᱟᱢᱟ, ᱫᱤᱱᱟᱹᱢ ᱦᱤᱞᱳᱜ ᱦᱚᱦᱚᱣᱟᱭ ᱦᱩᱭᱩᱜᱼᱟ᱾ ᱦᱟᱞᱮᱞᱩᱭᱟ᱾ ᱟᱫᱚ ᱡᱟᱣᱜᱮ ᱦᱚᱦᱚᱣᱟᱭ ᱢᱮ, ᱟᱨ ᱯᱨᱚᱵᱷᱩ ᱡᱤᱥᱩ ᱢᱟᱹᱥᱤ ᱫᱚ ᱡᱟᱣᱜᱮ ᱚᱱᱟ ᱢᱩᱥᱠᱤᱞᱟᱜ ᱠᱷᱚᱱᱮ ᱵᱟᱧᱪᱟᱣ ᱢᱮᱭᱟ, ᱟᱨ ᱢᱚᱡᱽ ᱮ ᱫᱚᱦᱚ ᱢᱮᱭᱟ, ᱟᱨ ᱱᱟᱯᱟᱭ ᱮ ᱫᱚᱦᱚ ᱢᱮᱭᱟ, ᱟᱨ ᱯᱨᱚᱵᱷᱩ ᱤᱥᱚᱨ ᱫᱚ ᱟᱢᱮᱢ ᱥᱟᱨᱦᱟᱣᱮᱭᱟ᱾ ᱦᱟᱞᱮᱞᱩᱭᱟ, ᱦᱟᱞᱮᱞᱩᱭᱟ᱾ ᱚᱱᱟᱛᱮ ᱛᱮᱦᱮᱧ ᱯᱨᱚᱵᱷᱩ ᱡᱤᱥᱩ ᱢᱟᱹᱥᱤ ᱫᱚ ᱟᱵᱚ ᱥᱟᱱᱟᱢ ᱠᱚᱭ ᱫᱩᱞᱟᱹᱲᱮᱫ ᱵᱚᱱ ᱠᱟᱱᱟ᱾ ᱮᱱᱛᱮ ᱯᱨᱚᱵᱷᱩ ᱡᱤᱥᱩ ᱢᱟᱹᱥᱤ ᱛᱤᱱᱟᱹᱜ ᱦᱚᱲ ᱠᱚ ᱦᱚᱦᱚᱣᱟᱭ ᱠᱟᱱ, ᱩᱱᱠᱩ ᱫᱚ ᱯᱨᱚᱵᱷᱩ ᱡᱤᱥᱩ ᱢᱟᱹᱥᱤᱭᱮ ᱵᱷᱚᱨ ᱟᱠᱚ ᱠᱟᱱᱟ᱾ ᱜᱟᱹᱨ ᱞᱮᱱ